ᱡᱚᱦᱟᱨ ᱫᱤᱱᱟᱹᱢ ᱴᱤᱵᱷᱤ ᱨᱮ ᱥᱟᱱᱟᱢ ᱠᱚᱜᱮ ᱵᱚᱱ ᱵᱟᱰᱟᱭᱟ, 6 ᱚᱠᱴᱳᱵᱚᱨ 2021 ᱯᱳᱞᱵᱟ ᱜᱟᱨᱞᱥ ᱦᱟᱭ ᱥᱠᱩᱞ ᱨᱮ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱚᱱᱩᱰᱷᱟᱹᱣ ᱟᱠᱷᱲᱟ ᱦᱩᱭ ᱥᱟᱹᱛ ᱟᱠᱟᱱᱟ᱾ ᱢᱤᱫ ᱚᱝᱥᱚ ᱞᱟᱦᱟᱨᱮ ᱩᱫᱩᱜ ᱦᱩᱭ ᱟᱠᱟᱱᱟ, ᱛᱮᱦᱮᱧ ᱢᱤᱫ ᱚᱝᱥᱚ᱾ ᱪᱚᱞᱚ, ᱟᱠᱷᱲᱟ ᱮᱛᱚᱦᱚᱵ ᱨᱮᱱᱟᱜ ᱥᱮᱨᱮᱧ ᱵᱚᱱ ᱟᱸᱡᱚᱢᱟ, ᱡᱟᱦᱟᱸ ᱫᱚ ᱞᱤᱯᱤ ᱢᱩᱨᱢᱩ ᱥᱮᱨᱮᱧ ᱠᱟᱜᱼᱟᱭ᱾ ᱱᱤᱛ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱜᱩᱨᱩ ᱵᱟᱵᱟ ᱢᱚᱱ ᱥᱚᱢᱟᱭ ᱠᱤᱥᱠᱩ ᱜᱚᱢᱠᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ᱾ ᱱᱚᱜᱼᱚᱭ ᱡᱮ ᱛᱮᱦᱮᱧ ᱥᱟᱹᱨᱤ ᱫᱷᱚᱨᱚᱢ ᱜᱨᱚᱱᱛᱷᱚ ᱡᱮ ᱥᱟᱹᱨᱤ ᱫᱷᱚᱨᱚᱢ ᱨᱮᱱᱟᱜ ᱯᱩᱛᱷᱤ ᱥᱟᱥᱛᱚᱨ ᱠᱟᱛᱷᱟ ᱛᱮᱦᱮᱧ ᱵᱚᱱ ᱩᱰᱩᱠ ᱠᱮᱫᱟ᱾ ᱫᱮᱥ ᱛᱟᱞᱟ, ᱫᱤᱥᱚᱢ ᱛᱟᱞᱟ, ᱢᱟᱨᱟᱝ ᱵᱩᱨᱩ ᱟᱹᱭᱩᱨ ᱥᱩᱛᱩᱜ, ᱯᱤᱞᱪᱩ ᱦᱟᱲᱟᱢ ᱨᱮᱱ ᱵᱚᱝᱥᱚᱫᱷᱚᱨ ᱠᱚ ᱫᱷᱚᱨᱚᱢ ᱛᱮᱵᱚᱱ ᱪᱤᱭᱟᱹ ᱠᱟᱱ, ᱟᱵᱚᱣᱟᱜ ᱚᱱᱟ ᱢᱟᱱᱣᱟ ᱫᱷᱚᱨᱚᱢ, ᱥᱟᱹᱨᱤ ᱫᱷᱚᱨᱚᱢ ᱥᱟᱵ ᱠᱮᱴᱮᱡ ᱞᱟᱹᱜᱤᱫ ᱛᱮᱦᱮᱧ ᱟᱯᱮ ᱛᱟᱞᱟᱨᱮ ᱤᱧ ᱥᱟᱹᱨᱤ ᱫᱷᱚᱨᱚᱢ ᱯᱩᱛᱷᱤᱧ ᱪᱟᱞ ᱠᱮᱫᱟ᱾ ᱱᱚᱣᱟ ᱥᱟᱹᱨᱤ ᱫᱷᱚᱨᱚᱢ ᱜᱨᱚᱱᱛᱷᱚ ᱩᱱᱫᱤᱱ ᱫᱚ ᱚᱱᱚᱬᱦᱮ ᱨᱮ, ᱠᱟᱵ୍ᱭᱚ ᱨᱩᱯ ᱨᱮ ᱚᱱᱠᱟ ᱞᱮᱠᱟᱛᱮ ᱜᱩᱪᱷᱟᱹᱣ ᱠᱟᱛᱮ ᱚᱞ ᱵᱟᱝ ᱛᱟᱦᱮᱸ ᱠᱟᱱᱟ᱾ ᱟᱵᱚ ᱦᱚᱲ ᱦᱚᱯᱚᱱ ᱠᱚᱣᱟᱜ ᱡᱟᱱᱟᱢ ᱠᱷᱚᱱ ᱪᱷᱟᱹᱴᱭᱟᱹᱨ ᱵᱤᱱᱛᱤ, ᱵᱟᱯᱞᱟ ᱵᱤᱱᱛᱤ, ᱵᱷᱟᱸᱰᱟᱱ ᱵᱤᱱᱛᱤ ᱟᱨ ᱱᱚᱣᱟ ᱡᱚᱢᱥᱤᱢ ᱵᱤᱱᱛᱤ ᱵᱷᱤᱛᱨᱤ ᱨᱮᱜᱮ ᱠᱟᱨᱟᱢ ᱵᱤᱱᱛᱤ, ᱥᱟᱱᱟᱢ ᱜᱮ ᱱᱚᱣᱟ ᱛᱟᱞᱟᱨᱮ ᱜᱟᱵᱟᱱ ᱢᱮᱱᱟᱜᱼᱟ᱾ ᱟᱵᱚᱨᱮᱱ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱪᱮᱞᱮ ᱪᱮᱞᱮ ᱫᱟᱲᱮ ᱠᱟᱱ ᱛᱟᱠᱚᱣᱟ ᱠᱚ, ᱪᱮᱫ ᱥᱚᱢᱚᱭ ᱵᱚᱱ ᱵᱚᱸᱜᱟ ᱟᱠᱚᱣᱟ, ᱚᱠᱟ ᱠᱟᱹᱢᱤ ᱨᱮ ᱟᱵᱚ ᱡᱤᱣᱤ ᱵᱚᱱ ᱵᱤᱛᱟᱹᱣ ᱛᱟᱵᱚᱱᱟ, ᱞᱤᱴᱟᱹ ᱢᱟᱨᱟᱝ ᱵᱩᱨᱩ ᱥᱟᱱᱟᱢ ᱠᱟᱛᱷᱟ ᱞᱟᱹᱭ ᱦᱚᱴᱚ ᱠᱟᱜ ᱵᱚᱱᱟ᱾ ᱴᱷᱟᱹᱠᱩᱨ ᱥᱟᱱᱟᱢ ᱠᱟᱛᱷᱟ ᱞᱤᱴᱟᱹ ᱛᱮ ᱟᱵᱚ ᱛᱟᱞᱟᱨᱮ ᱟᱹᱛᱤᱧ ᱦᱚᱴᱚ ᱠᱟᱫᱟᱭ᱾ ᱟᱵᱚᱣᱟᱜ ᱡᱤᱣᱤ ᱛᱟᱞᱟᱨᱮ ᱚᱱᱟ ᱟᱵᱚᱨᱮᱱ ᱟᱹᱭᱩᱨ ᱥᱩᱛᱩᱜ ᱜᱮ ᱞᱤᱴᱟᱹ ᱜᱚᱰᱮᱛ ᱮ ᱪᱟᱞ ᱦᱚᱴᱚ ᱠᱟᱫᱟ᱾ ᱟᱵᱚ ᱦᱚᱲ ᱦᱚᱯᱚᱱ ᱡᱟᱦᱟᱸᱨᱮ ᱪᱟᱸᱫᱚ ᱵᱚᱸᱜᱟ ᱵᱚᱱ ᱯᱟᱸᱡᱟᱭᱮ ᱠᱟᱱ ᱫᱚ, ᱥᱤᱥᱤᱨ ᱡᱤᱣᱤ ᱵᱚᱱ ᱯᱟᱸᱡᱟᱭᱮ ᱠᱟᱱ ᱫᱚ, ᱚᱠᱟ ᱨᱮᱵᱚᱱ ᱧᱟᱢᱮᱭᱟ? ᱱᱚᱣᱟ ᱫᱩᱱᱤᱭᱟᱹ ᱫᱷᱟᱹᱨᱛᱤ ᱯᱟᱸᱡᱟ ᱠᱟᱛᱮ ᱨᱮᱦᱚᱸ ᱛᱤᱱᱟᱹᱜ ᱫᱤᱱ ᱦᱚᱲ ᱠᱚ ᱯᱟᱸᱡᱟᱭᱮ ᱠᱟᱱᱟ, ᱯᱟᱸᱡᱟ ᱟᱠᱟ ᱨᱮ ᱢᱮᱱᱟᱜ ᱠᱚᱣᱟ? ᱚᱠᱚᱭ ᱡᱮ ᱥᱤᱥᱤᱨ ᱡᱤᱣᱤ ᱠᱟᱱᱟᱭ, ᱚᱠᱚᱭ ᱡᱮ ᱴᱷᱟᱹᱠᱩᱨ ᱠᱟᱱᱟᱭ, ᱚᱠᱚᱭ ᱡᱮ ᱪᱟᱸᱫᱚ ᱵᱚᱸᱜᱟ ᱠᱟᱱᱟᱭ, ᱱᱤᱛ ᱦᱚᱸ ᱚᱠᱚᱭ ᱦᱚᱸ ᱵᱟᱠᱚ ᱧᱟᱢ ᱛᱤᱭᱳᱜ ᱫᱟᱲᱮ ᱠᱟᱭᱫᱮᱭᱟ᱾ ᱢᱮᱱᱠᱷᱟᱱ ᱟᱵᱚᱣᱟᱜ ᱡᱚᱢᱥᱤᱢ ᱵᱤᱱᱛᱤ ᱛᱟᱞᱟᱨᱮ ᱱᱩᱭ ᱵᱚᱱ ᱧᱟᱢ ᱫᱟᱲᱮᱭᱟᱭᱟ᱾ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱚᱱᱟᱛᱮ ᱱᱚᱣᱟ ᱡᱤᱣᱤ ᱫᱚ, ᱢᱟᱱᱣᱟ ᱡᱤᱣᱤ ᱫᱚ ᱴᱷᱟᱹᱠᱩᱨᱟᱜ ᱥᱚᱨᱮᱥ ᱥᱤᱨᱡᱚᱱ ᱠᱟᱱᱟ᱾ ᱴᱷᱟᱹᱠᱩᱨ ᱟᱭᱟᱜ ᱚᱝ ᱫᱟᱲᱮᱛᱮ ᱟᱭᱟᱜ ᱡᱤᱣᱤ ᱦᱟᱸᱥ ᱦᱟᱹᱥᱤᱞ ᱨᱮ ᱪᱟᱞ ᱞᱮᱫᱟᱭ᱾ ᱦᱟᱸᱥ ᱦᱟᱹᱥᱤᱞ ᱠᱷᱚᱱᱟᱜ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱚᱢᱚᱱ ᱞᱮᱱᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱢᱚᱬᱮ ᱠᱚᱲᱟ ᱛᱩᱨᱩᱭ ᱠᱩᱲᱤ ᱠᱚ ᱚᱢᱚᱱ ᱞᱮᱱᱟ᱾ ᱩᱱᱠᱩ ᱢᱚᱬᱮ ᱠᱚ ᱛᱩᱨᱩᱭ ᱠᱚᱨᱮᱱ ᱵᱚᱝᱥᱚ ᱠᱟᱱᱟ ᱵᱚᱱ ᱟᱵᱚ᱾ ᱦᱟᱱᱟ ᱴᱷᱟᱹᱠᱩᱨᱟᱜ ᱚᱦᱚᱝ ᱛᱮ ᱡᱟᱦᱟᱸ ᱡᱤᱣᱤ ᱦᱮᱡ ᱠᱟᱱ ᱫᱚ, ᱱᱚᱣᱟ ᱡᱤᱣᱤ ᱟᱵᱚ ᱛᱟᱞᱟᱨᱮ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱴᱷᱟᱹᱠᱩᱨᱟᱜ ᱡᱟᱦᱟᱸ ᱠᱟᱛᱷᱟ ᱢᱮᱱᱟᱜᱼᱟ, ᱡᱩᱫᱤ ᱟᱵᱚ ᱥᱟᱹᱨᱤ ᱫᱷᱚᱨᱚᱢ ᱨᱮᱱᱟᱜ ᱥᱮᱨᱮᱧ ᱵᱤᱱᱛᱤ, ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱵᱚᱱ ᱟᱸᱡᱚᱢᱟ, ᱵᱟᱲᱟᱭᱟᱵᱚᱱ, ᱛᱟᱦᱚᱞᱮ ᱱᱩᱭ ᱴᱷᱟᱹᱠᱩᱨ ᱨᱮ ᱟᱵᱚᱱ ᱥᱮᱵᱟ ᱫᱟᱲᱮᱭᱟᱵᱚᱱ᱾ ᱪᱮᱫᱟᱜ? ᱴᱷᱟᱹᱠᱩᱨ ᱫᱚ ᱟᱵᱚ ᱢᱟᱹᱱᱢᱤ ᱛᱮ ᱟᱭᱟᱜ ᱥᱮᱵᱟ ᱧᱟᱢ ᱞᱟᱹᱜᱤᱫ ᱨᱮ ᱢᱚᱧᱪᱚᱯᱩᱨᱤ ᱨᱮ ᱟᱡ ᱮ ᱫᱟᱨᱥᱟᱣ ᱫᱟᱲᱮ ᱠᱟᱛᱮ ᱟᱵᱚᱭ ᱦᱟᱹᱴᱤᱧ ᱟᱠᱟᱫ ᱵᱚᱱᱟ᱾ ᱟᱵᱚ ᱥᱟᱱᱟᱢ ᱦᱚᱲ ᱜᱮ ᱚᱱᱟᱛᱮ ᱵᱚᱸᱜᱟ ᱦᱚᱯᱚᱱ ᱠᱟᱱᱟ ᱵᱚᱱ᱾ ᱱᱚᱣᱟ ᱡᱮ ᱡᱚᱢᱥᱤᱢ ᱵᱤᱱᱛᱤ ᱢᱮᱱᱟᱜ ᱫᱚ, ᱚᱱᱟ ᱢᱚᱫᱽᱫᱷᱮ ᱠᱟᱨᱟᱢ ᱵᱤᱱᱛᱤ ᱢᱮᱱᱟᱜ ᱫᱚ, ᱠᱟᱨᱟᱢ ᱵᱤᱱᱛᱤ ᱦᱚᱸ ᱡᱚᱢᱥᱤᱢ ᱵᱤᱱᱛᱤ ᱡᱩᱫᱟᱹ ᱵᱟᱹᱱᱩᱜᱼᱟ᱾ ᱡᱚᱢᱥᱤᱢ ᱵᱤᱱᱛᱤ ᱨᱮᱱᱟᱜ ᱢᱤᱫᱴᱟᱝ ᱦᱤᱸᱥ ᱜᱮ ᱠᱟᱨᱟᱢ ᱵᱤᱱᱛᱤ ᱠᱟᱱᱟ᱾ ᱡᱟᱦᱟᱸ ᱵᱤᱱᱛᱤ ᱨᱮ, ᱡᱚᱢᱥᱤᱢ ᱵᱤᱱᱛᱤ ᱨᱮ ᱡᱟᱦᱟᱸᱭ ᱫᱟᱜ ᱡᱤᱭᱟᱹᱞᱤ ᱠᱚ, ᱫᱟᱜ ᱨᱟᱡᱽ ᱠᱚ ᱴᱷᱟᱹᱠᱩᱨᱟᱜ ᱠᱟᱹᱢᱤ ᱵᱟᱠᱚ ᱥᱤᱜᱤᱞ ᱫᱟᱲᱮᱭᱟᱜ ᱛᱮ ᱴᱷᱟᱹᱠᱩᱨ ᱥᱟᱥᱮᱛ ᱮ ᱮᱢᱟᱫ ᱠᱚᱫᱚ, ᱤᱪᱟᱹᱜ ᱨᱟᱡᱮ ᱛᱩᱠᱩᱡ ᱯᱩᱠᱩᱡ ᱠᱟᱫᱮᱭᱟ, ᱠᱟᱴᱠᱚᱢ ᱨᱟᱡᱮ ᱞᱮᱵᱮᱫ ᱨᱤᱠᱚᱲ ᱦᱚᱴᱚ ᱠᱟᱫᱮᱭᱟ, ᱢᱟᱸᱜᱟᱲ ᱨᱟᱡᱮ ᱴᱤᱞᱤᱢ ᱜᱮ ᱩᱵ ᱠᱟᱛᱮ ᱫᱮᱭᱟᱭ ᱟᱛᱟᱨ ᱠᱮᱫ ᱛᱟᱭᱟ, ᱵᱳᱣᱟᱲ ᱨᱟᱡᱟ ᱢᱚᱪᱟᱭ ᱚᱦᱚᱨ ᱠᱟᱦᱟᱠ ᱠᱟᱫ ᱛᱟᱭᱟ᱾ ᱱᱩᱠᱩ ᱡᱮ ᱡᱟᱦᱟᱸ ᱡᱤᱭᱟᱹᱞᱤ ᱠᱚᱣᱟᱜ ᱫᱟᱜ ᱨᱟᱡᱽ ᱠᱚ ᱮᱱᱦᱤᱞᱳᱜ ᱴᱷᱟᱹᱠᱩᱨᱮ ᱥᱟᱥᱮᱛ ᱠᱮᱫ ᱠᱚᱫᱚ, ᱱᱩᱠᱩ ᱞᱤᱴᱟᱹ ᱠᱚ ᱢᱮᱛᱟᱫᱮᱭᱟ, ᱢᱚᱦᱟᱨᱟᱡᱽ, ᱱᱚᱜᱼᱚᱭ ᱟᱢᱟᱜ ᱠᱟᱛᱷᱟ ᱛᱮ ᱟᱞᱮ ᱫᱷᱟᱹᱨᱛᱤ ᱛᱤᱸᱜᱩ ᱞᱟᱹᱜᱤᱫ ᱮᱢ ᱛᱚᱞᱟᱥ ᱠᱮᱫ ᱞᱮᱭᱟ, ᱟᱞᱮ ᱞᱮ ᱫᱷᱟᱹᱨᱛᱤ ᱵᱟᱞᱮ ᱛᱤᱸᱜᱩ ᱫᱟᱲᱮᱭᱟᱫᱟ ᱵᱟᱵᱟ᱾ ᱤᱧ ᱫᱚ ᱦᱟᱥᱟ ᱞᱟᱛᱟᱨ ᱠᱷᱚᱱᱤᱧ ᱨᱟᱠᱟᱵ ᱞᱮᱫ ᱜᱮᱭᱟ, ᱠᱤᱱᱛᱩ ᱦᱟᱥᱟ ᱵᱚᱦᱤᱞᱚᱜ ᱠᱟᱱᱟ, ᱪᱮᱫ ᱤᱧ ᱪᱤᱠᱟᱹᱭᱟ? ᱛᱟᱦᱞᱮ ᱩᱱᱠᱩ ᱠᱚ ᱞᱟᱹᱭ ᱠᱮᱫᱟ, ᱛᱟᱦᱞᱮ ᱤᱧ ᱡᱮ ᱱᱚᱜᱼᱚᱭ ᱢᱚᱪᱟ ᱚᱨ ᱡᱷᱟᱜ ᱠᱟᱫ ᱛᱤᱧᱟᱹ, ᱤᱧ ᱡᱮ ᱱᱚᱝᱠᱟ ᱛᱩᱠᱩᱡ ᱛᱩᱠᱩᱡ ᱠᱟᱹᱫᱤᱧᱟ, ᱤᱧ ᱡᱮ ᱤᱧᱟᱹᱜ ᱠᱟᱴᱠᱚᱢ ᱫᱚ ᱨᱤᱯᱚᱲ ᱠᱚ ᱞᱮᱵᱮᱫ ᱢᱮᱫ ᱠᱚ ᱩᱰᱩᱠ ᱠᱟᱫ ᱛᱤᱧ ᱛᱤᱧ ᱫᱚ, ᱛᱟᱦᱞᱮ ᱤᱧ ᱫᱚ ᱪᱤᱠᱟᱹᱛᱤᱧ ᱵᱟᱧᱪᱟᱜᱼᱟ? ᱤᱧ ᱫᱚ ᱠᱤ ᱱᱚᱝᱠᱟ ᱜᱤᱧ ᱛᱟᱦᱮᱱᱟ? ᱞᱤᱴᱟᱹᱭ ᱢᱮᱱ ᱠᱮᱫᱟ, ᱮᱦᱚ ᱫᱟᱜ ᱨᱟᱡᱽ ᱠᱚ, ᱟᱯᱮᱭᱟᱜ ᱱᱚᱣᱟ ᱦᱚᱲᱢᱚ ᱨᱮᱱᱟᱜ ᱥᱟᱥᱮᱛ ᱱᱚᱣᱟ ᱱᱟᱲᱟ ᱯᱤᱲᱟᱹ ᱤᱧ ᱵᱮᱥ ᱨᱮᱱᱟᱜ ᱫᱟᱲᱮ ᱫᱚ ᱵᱟᱹᱱᱩᱜ ᱛᱤᱧᱟᱹ᱾ ᱢᱚᱧᱪᱚᱯᱩᱨᱤ ᱨᱮ ᱡᱮ ᱦᱤᱞᱳᱜ ᱠᱟᱨᱟᱢ ᱫᱟᱨᱮ ᱵᱩᱴᱟᱹ ᱨᱮ ᱟᱭᱳᱭ ᱟᱬᱜᱚᱱᱟ, ᱴᱷᱟᱹᱠᱨᱟᱹᱱ ᱟᱭᱳᱭ ᱟᱬᱜᱚᱱᱟ, ᱩᱱᱤ ᱟᱹᱜᱩᱭ ᱞᱟᱹᱜᱤᱫ ᱠᱟᱹᱨᱢᱩ ᱫᱷᱟᱹᱨᱢᱩ ᱢᱮᱱᱤᱡ ᱵᱟᱨᱭᱟ ᱜᱤᱫᱽᱨᱟᱹ ᱠᱤᱱ ᱢᱚᱧᱪᱚᱯᱩᱨᱤ ᱨᱮᱠᱤᱱ ᱩᱯᱮᱞᱚᱜᱼᱟ᱾ ᱱᱩᱠᱤᱱ ᱢᱟᱹᱱᱢᱤ ᱜᱤᱫᱽᱨᱟᱹ ᱟᱯᱮᱭᱟᱜ ᱥᱟᱛᱴᱤ ᱥᱚᱢᱩᱫᱨᱚ ᱢᱮᱱᱟᱜ ᱫᱚ, ᱮᱭᱟᱭ ᱥᱚᱢᱩᱫᱨᱚ ᱡᱩᱫᱤ ᱯᱮ ᱯᱟᱨᱚᱢ ᱠᱤᱱᱟ, ᱟᱨ ᱚᱱᱟ ᱛᱟᱞᱟᱛᱮ ᱟᱵᱮᱱ ᱴᱷᱟᱹᱠᱨᱟᱹᱱ ᱟᱭᱳᱣᱟᱜ ᱠᱟᱨᱟᱢ ᱨᱩᱯ ᱨᱮ ᱫᱮᱠᱷᱟ ᱦᱩᱭ ᱞᱮᱱᱠᱷᱟᱱ, ᱩᱱᱤᱭᱟᱜ ᱡᱚᱴᱮᱫ ᱛᱮ ᱟᱯᱮᱭᱟᱜ ᱱᱚᱣᱟ ᱟᱡᱟᱨ ᱢᱩᱪᱟᱹᱫᱚᱜ ᱛᱟᱯᱮᱭᱟ᱾ ᱱᱚᱜᱼᱚ ᱱᱚᱣᱟ ᱠᱟᱛᱷᱟ ᱨᱮᱜᱮ ᱡᱚᱠᱷᱚᱱ ᱠᱟᱹᱨᱢᱩ ᱫᱷᱟᱹᱨᱢᱩ ᱟᱹᱜᱩᱭᱮᱫ ᱠᱤᱱᱟ, ᱠᱟᱨᱟᱢ ᱜᱚᱸᱥᱟᱭ ᱡᱚᱴᱮᱫ ᱛᱮ ᱱᱩᱠᱩ ᱠᱚ ᱵᱮᱥ ᱮᱱᱟ᱾ ᱱᱚᱣᱟ ᱠᱟᱛᱷᱟ ᱱᱚᱜᱼᱚᱭ ᱤᱧ ᱱᱚᱣᱟ ᱡᱚᱢᱥᱤᱢ ᱵᱤᱱᱛᱤ ᱨᱮᱱᱟᱜ ᱱᱚᱣᱟ ᱠᱟᱵᱽᱵᱚ ᱨᱩᱯ ᱨᱮ ᱤᱧ ᱚᱲᱮ ᱚᱨᱯᱟᱛ ᱥᱮᱨᱮᱧ ᱛᱮ 200ᱴᱤ ᱪᱮᱛᱟᱱ ᱥᱟᱥᱛᱨᱤᱭᱚ ᱥᱮᱨᱮᱧ ᱛᱟᱞᱟᱛᱮ ᱱᱚᱣᱟ ᱯᱩᱛᱷᱤ ᱜᱟᱜ ᱟᱠᱟᱱᱟ᱾ ᱤᱧ ᱫᱮᱥ ᱛᱟᱞᱟ ᱫᱤᱥᱚᱢ ᱛᱟᱞᱟ ᱨᱮ ᱟᱹᱭᱩᱵ ᱠᱚᱴᱷᱮᱱ ᱵᱟᱵᱟ ᱠᱚᱴᱷᱮᱱ ᱱᱚᱣᱟᱧ ᱪᱟᱞ ᱠᱮᱫᱟ᱾ ᱟᱵᱚ ᱱᱚᱣᱟ ᱯᱟᱲᱦᱟᱣ ᱛᱟᱵᱚᱱ ᱯᱮ, ᱱᱚᱰᱮ ᱜᱮ ᱵᱚᱸᱜᱟ ᱵᱩᱨᱩ ᱢᱮᱱᱟᱜ ᱛᱟᱵᱚᱱᱟ, ᱱᱚᱰᱮ ᱠᱷᱚᱱ ᱜᱮ ᱦᱟᱯᱲᱟᱢ ᱠᱚᱠᱚ ᱩᱫᱽᱫᱷᱟᱹᱨᱚᱜ ᱛᱟᱵᱚᱱᱟ᱾ ᱱᱚᱣᱟ ᱥᱚᱯᱲᱚᱫ ᱨᱮ ᱤᱧ ᱱᱚᱣᱟ ᱯᱩᱛᱷᱤ ᱨᱮᱱᱟᱜ ᱥᱚᱯᱲᱚᱫ ᱤᱧ ᱴᱷᱟᱹᱠᱩᱨ ᱴᱷᱮᱱᱤᱧ ᱪᱟᱞ ᱮᱫᱟ᱾ ᱠᱷᱟᱴᱚ ᱢᱟᱪᱷᱟᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱜᱩᱨᱩ ᱵᱟᱵᱟ ᱢᱚᱱ ᱥᱚᱢᱟᱭ ᱠᱤᱥᱠᱩ ᱪᱮᱫ ᱮ ᱢᱮᱱᱫᱟᱭ, ᱟᱸᱡᱚᱢᱟᱵᱚᱱ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱫᱮᱥ ᱨᱮᱱ ᱫᱤᱥᱚᱢ ᱨᱮᱱ ᱤᱧ ᱨᱮᱱ ᱢᱟᱨᱟᱝ ᱵᱩᱨᱩ ᱟᱹᱭᱩᱨ ᱥᱩᱛᱩᱜ ᱥᱟᱹᱨᱤ ᱫᱷᱚᱨᱚᱢ ᱵᱤᱨᱟᱹᱫᱟᱹᱞᱤ ᱠᱚᱴᱷᱮᱱ, ᱜᱚ ᱵᱟᱵᱟ ᱠᱚᱴᱷᱮᱱ, ᱥᱟᱱᱟᱢ ᱦᱚᱲ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱫᱮᱥ ᱛᱟᱞᱟ ᱫᱤᱥᱚᱢ ᱛᱟᱞᱟᱨᱮ ᱛᱮᱦᱮᱧ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱮ ᱫᱷᱚᱨᱚᱢ ᱯᱩᱛᱷᱤ ᱡᱚᱢᱥᱤᱢ ᱵᱤᱱᱛᱤ ᱠᱟᱵᱽᱵᱚ ᱟᱠᱟᱨ ᱨᱮ ᱤᱧ ᱚᱞ ᱥᱚᱫᱚᱨ ᱠᱤᱫᱟᱹᱧ᱾ ᱱᱚᱣᱟ ᱫᱚ 370 ᱯᱮᱡᱽ ᱨᱮᱱᱟᱜ ᱜᱟᱵᱟᱱ ᱠᱟᱱᱟ᱾ ᱤᱧ ᱟᱵᱚᱣᱟᱜ ᱛᱤᱱᱟᱹᱜ ᱥᱮᱨᱣᱟ ᱢᱮᱱᱟᱜ ᱛᱟᱵᱚᱱ ᱫᱚ, ᱟᱵᱚ ᱥᱟᱱᱛᱟᱲ ᱡᱟᱹᱛᱤᱭᱟᱜ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱡᱟᱱᱟᱢ ᱠᱷᱚᱱᱟᱜ ᱜᱩᱡᱩᱜ ᱫᱷᱟᱹᱵᱤᱡ, ᱵᱤᱦᱟᱹ ᱵᱟᱯᱞᱟ ᱠᱷᱚᱱᱟᱜ ᱪᱷᱟᱹᱴᱭᱟᱹᱨ ᱫᱷᱟᱹᱵᱤᱡ, ᱥᱮ ᱜᱚᱡ ᱜᱩᱨ ᱵᱷᱟᱸᱰᱟᱱ ᱨᱮᱱᱟᱜ, ᱥᱮ ᱡᱚᱢᱥᱤᱢ ᱵᱤᱱᱛᱤ ᱨᱮᱱᱟᱜ ᱛᱤᱱᱟᱹᱜ ᱦᱤᱸᱥ ᱢᱮᱱᱟᱜ ᱫᱚ, ᱪᱷᱟᱹᱴᱭᱟᱹᱨ ᱵᱤᱱᱛᱤ, ᱵᱟᱯᱞᱟ ᱵᱤᱱᱛᱤ, ᱵᱷᱟᱸᱰᱟᱱ ᱵᱤᱱᱛᱤ, ᱚᱱᱟ ᱵᱷᱤᱛᱨᱤ ᱨᱮᱜᱮ ᱠᱟᱨᱟᱢ ᱵᱤᱱᱛᱤ, ᱥᱟᱱᱟᱢ ᱜᱮ ᱚᱲᱮ ᱚᱲᱯᱟᱛ ᱤᱧ ᱛᱩᱢᱟᱹᱞ ᱠᱟᱛᱮ ᱜᱟᱵᱟᱱ ᱨᱮᱱᱟᱜ ᱤᱧ ᱪᱮᱥᱴᱟ ᱟᱠᱟᱫᱟᱹᱧ᱾ ᱫᱮᱥ ᱫᱤᱥᱚᱢ ᱛᱟᱞᱟᱨᱮ ᱤᱧ ᱛᱮᱦᱮᱧ ᱱᱚᱣᱟ ᱥᱟᱹᱨᱤ ᱫᱷᱚᱨᱚᱢ ᱵᱟᱹᱭᱥᱤ ᱨᱮᱱᱟᱜ ᱥᱟᱹᱦᱤ ᱡᱩᱦᱤ ᱛᱮ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱥᱟᱱᱟᱢ ᱢᱟᱲᱛᱮ ᱠᱚ ᱥᱟᱢᱟᱝ ᱨᱮ ᱱᱚᱣᱟ ᱯᱩᱛᱷᱤ ᱛᱮᱦᱮᱧ ᱫᱮᱥ ᱫᱤᱥᱚᱢ ᱛᱟᱞᱟᱨᱮ ᱟᱯᱮ ᱠᱚᱣᱟᱜ ᱛᱤᱨᱤᱧ ᱥᱳᱯᱨᱳᱫ ᱠᱮᱫᱟ᱾ ᱚᱱᱟ ᱟᱯᱮ ᱴᱷᱮᱱ ᱱᱚᱣᱟ ᱨᱮᱱᱟᱜ ᱯᱟᱲᱦᱟᱣ ᱠᱟᱛᱮ ᱱᱚᱣᱟ ᱠᱚᱫᱚᱨ ᱧᱟᱢᱟᱯᱮ, ᱧᱟᱢᱟᱹᱧ᱾ ᱟᱨ ᱟᱞᱮ ᱱᱚᱣᱟ ᱯᱮ ᱵᱩᱡᱽ ᱫᱟᱲᱮᱭᱟᱜ ᱠᱷᱟᱱ ᱜᱮ ᱟᱵᱚ ᱫᱷᱚᱨᱚᱢ, ᱱᱚᱣᱟ ᱫᱮᱥ ᱫᱤᱥᱚᱢ ᱨᱮ, ᱵᱷᱟᱨᱚᱛ ᱵᱚᱨᱥᱚ ᱛᱮ, ᱫᱷᱟᱹᱨᱛᱤ ᱡᱟᱠᱟᱛ ᱨᱮ ᱱᱚᱣᱟ ᱪᱟᱪᱳ ᱞᱮᱱᱠᱷᱟᱱ ᱜᱮ ᱤᱧᱟᱹᱜ ᱚᱞ ᱡᱚᱛᱷᱟᱛ ᱢᱮᱱᱛᱮᱧ ᱢᱚᱱᱮᱭᱟ᱾ ᱡᱚᱠᱷᱚᱱ ᱜᱮ ᱥᱟᱹᱨᱤ ᱫᱷᱚᱨᱚᱢ ᱠᱟᱛᱷᱟ ᱞᱟᱹᱭᱚᱜᱼᱟ, ᱡᱚᱠᱷᱚᱱ ᱜᱮ ᱟᱵᱚ ᱦᱚᱲ ᱦᱚᱯᱚᱱᱟᱜ ᱡᱟᱦᱮᱨ ᱨᱮᱱᱟᱜ ᱠᱟᱛᱷᱟ ᱞᱟᱹᱭᱚᱜᱼᱟ, ᱡᱚᱠᱷᱚᱱ ᱜᱮ ᱟᱵᱚᱣᱟᱜ ᱱᱚᱣᱟ ᱢᱟᱨᱟᱝ ᱵᱩᱨᱩᱣᱟᱜ ᱠᱟᱛᱷᱟ, ᱞᱤᱴᱟᱹᱣᱟᱜ ᱠᱟᱛᱷᱟ ᱞᱟᱹᱭᱚᱜᱼᱟ, ᱛᱟᱦᱚᱞᱮ ᱠᱷᱟᱱ ᱜᱮ ᱡᱚᱢᱥᱤᱢ ᱵᱤᱱᱛᱤ ᱨᱮᱱᱟᱜ ᱠᱟᱛᱷᱟ ᱦᱤᱡᱩᱜᱼᱟ᱾ ᱛᱟᱦᱚᱞᱮ ᱠᱷᱟᱱ ᱜᱮ ᱥᱟᱹᱨᱤ ᱫᱷᱚᱨᱚᱢ ᱨᱮᱱᱟᱜ ᱠᱟᱛᱷᱟ ᱦᱩᱭᱩᱜᱼᱟ᱾ ᱡᱚᱠᱷᱚᱱ ᱤᱧ ᱡᱟᱦᱮᱨ ᱨᱤᱧ ᱵᱚᱸᱜᱟᱜ ᱠᱟᱱᱟ ᱟᱨ ᱥᱟᱹᱨᱤ ᱫᱷᱚᱨᱚᱢ ᱫᱚ ᱵᱟᱹᱧ ᱞᱟᱹᱭᱟ, ᱟᱨ ᱮᱴᱟᱜ ᱠᱟᱛᱷᱟᱧ ᱞᱟᱹᱭᱟ, ᱮᱴᱟᱜ ᱫᱷᱚᱨᱚᱢ ᱨᱮᱱᱟᱜ ᱠᱟᱛᱷᱟᱧ ᱞᱟᱹᱭᱟ, ᱛᱟᱦᱚᱞᱮ ᱠᱷᱟᱱ ᱫᱚ ᱟᱵᱚᱣᱟᱜ ᱥᱟᱱᱛᱟᱲ ᱦᱚᱯᱚᱱᱟᱜ ᱫᱚ ᱱᱚᱣᱟ ᱠᱟᱹᱢᱤ ᱦᱚᱨᱟ ᱵᱟᱝ ᱦᱩᱭ ᱞᱮᱱᱟ᱾ ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ, ᱥᱟᱹᱨᱤ ᱫᱷᱚᱨᱚᱢ ᱫᱚ, ᱱᱚᱣᱟ ᱫᱚ ᱟᱵᱚᱨᱮᱱ ᱟᱹᱭᱩᱨ ᱥᱚᱛᱩᱜᱮ ᱡᱟᱦᱟᱸᱭ ᱴᱷᱟᱹᱠᱩᱨᱮ ᱥᱤᱨᱡᱚᱱ ᱞᱟᱦᱟ ᱞᱮᱫᱮ ᱫᱚ, ᱴᱷᱟᱹᱠᱩᱨ ᱥᱤᱨᱡᱚᱱ ᱠᱟᱱᱟᱭ ᱞᱤᱴᱟᱹ ᱛᱚᱛᱷᱟ ᱢᱟᱨᱟᱝ ᱵᱩᱨᱩ, ᱟᱵᱚ ᱛᱟᱞᱟᱨᱮ ᱵᱟᱹᱱᱤ ᱞᱮᱠᱟᱛᱮ ᱟᱭᱟᱜ ᱡᱚᱢᱥᱤᱢ ᱵᱤᱱᱛᱤ ᱛᱟᱞᱟᱛᱮ ᱞᱟᱹᱭ ᱠᱟᱫᱟᱭ᱾ ᱟᱵᱚ ᱴᱷᱟᱹᱠᱩᱨ ᱴᱷᱟᱹᱠᱨᱟᱹᱱ ᱚᱠᱟ ᱨᱮᱵᱚᱱ ᱧᱟᱢ ᱠᱤᱱᱟ? ᱡᱚᱢᱥᱤᱢ ᱵᱷᱤᱛᱨᱤ ᱨᱮᱵᱚᱱ ᱧᱟᱢ ᱠᱤᱱᱟ᱾ ᱚᱱᱟ ᱞᱟᱹᱜᱤᱫ ᱛᱤᱱᱟᱹᱜ ᱥᱟᱱᱛᱟᱲ ᱡᱟᱹᱛᱤ ᱢᱮᱱᱟᱜ ᱵᱚᱱ ᱫᱚ, ᱦᱚᱲ ᱦᱚᱯᱚᱱ ᱢᱮᱱᱟᱜ ᱵᱚᱱ ᱫᱚ, ᱟᱵᱚᱣᱟᱜ ᱱᱚᱣᱟ ᱫᱷᱚᱨᱚᱢ ᱫᱚ ᱥᱮᱫᱟᱭ ᱞᱤᱴᱟᱹ ᱥᱮ ᱟᱵᱚ ᱥᱤᱥᱤᱨᱡᱟᱹᱣᱤᱡ ᱴᱷᱟᱹᱠᱩᱨᱟᱜ ᱛᱟᱞᱟᱛᱮ, ᱢᱟᱹᱱᱢᱤ ᱛᱟᱞᱟᱨᱮ, ᱦᱟᱯᱲᱟᱢ ᱠᱚᱣᱟᱜ ᱛᱟᱞᱟᱛᱮ, ᱟᱵᱚᱨᱮᱱ ᱢᱩᱱᱤ ᱨᱤᱥᱤ ᱵᱟᱨᱟᱠ ᱵᱚᱸᱜᱟ ᱵᱩᱨᱩ ᱠᱚᱣᱟᱜ ᱛᱟᱞᱟᱛᱮ ᱟᱵᱚ ᱴᱷᱮᱱ ᱱᱚᱣᱟ ᱫᱚ ᱞᱟᱹᱭ ᱜᱮ ᱢᱮᱱᱟᱜᱼᱟ᱾ ᱱᱤᱛᱚᱜ ᱫᱚ ᱱᱟᱦᱟᱜ ᱠᱟᱛᱮ ᱡᱟᱦᱟᱸᱭ ᱫᱷᱚᱨᱚᱢ ᱨᱮᱱᱟᱜ ᱠᱟᱛᱷᱟ ᱠᱚ ᱞᱟᱹᱭᱫᱟ, ᱚᱠᱚᱭ ᱠᱚ ᱢᱮᱱᱫᱟ ᱟᱹᱫᱤᱵᱟᱹᱥᱤ ᱫᱷᱚᱨᱚᱢ, ᱚᱠᱚᱭ ᱠᱚ ᱞᱟᱹᱭᱫᱟ ᱟᱵᱚ ᱦᱚᱲ ᱦᱚᱯᱚᱱᱟᱜ ᱥᱟᱨᱱᱟ ᱫᱷᱚᱨᱚᱢ᱾ ᱥᱟᱨᱱᱟ ᱫᱷᱚᱨᱚᱢ ᱫᱚ ᱫᱷᱚᱨᱚᱢ ᱠᱟᱱᱟ, ᱢᱮᱱᱠᱷᱟᱱ ᱥᱟᱱᱛᱟᱲ ᱡᱟᱹᱛᱤᱭᱟᱜ ᱫᱚ ᱵᱟᱝ ᱠᱟᱱᱟ᱾ ᱟᱵᱚᱣᱟᱜ ᱫᱷᱚᱨᱚᱢ ᱫᱚ ᱦᱟᱱᱮ ᱥᱮᱫᱟᱭ ᱠᱷᱚᱱ ᱜᱮ ᱛᱮᱭᱟᱨ ᱨᱮᱜᱮ ᱢᱮᱱᱟᱜ ᱵᱚᱱᱟ᱾ ᱚᱠᱚᱭ ᱠᱚ ᱢᱮᱱᱫᱟ ᱦᱩᱫᱩᱲ ᱫᱩᱨᱜᱟ ᱟᱵᱚᱭᱤᱡ ᱵᱚᱸᱜᱟ ᱠᱟᱱᱟᱭ, ᱚᱠᱚᱭ ᱠᱚ ᱞᱟᱹᱭᱫᱟ ᱢᱚᱦᱤᱥᱟᱥᱩᱨ ᱟᱵᱚᱭᱤᱡ ᱵᱚᱸᱜᱟ ᱠᱟᱱᱟᱭ, ᱚᱱᱟ ᱫᱚ ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱟᱵᱚ ᱥᱟᱱᱟᱢ ᱦᱚᱲ ᱱᱚᱣᱟ ᱡᱚᱢᱥᱤᱢ ᱵᱤᱱᱛᱤ ᱵᱮᱲᱦᱟᱭ ᱛᱮᱵᱚᱱ ᱛᱟᱦᱮᱱᱟ᱾ ᱡᱚᱢᱥᱤᱢ ᱵᱤᱱᱛᱤ ᱛᱟᱞᱟᱛᱮ ᱟᱵᱚᱣᱟᱜ ᱡᱤᱭᱚᱱ ᱨᱟᱸᱫᱟ ᱢᱮᱱᱟᱜ ᱛᱟᱵᱚᱱᱟ᱾ ᱫᱷᱟᱹᱨᱛᱤ ᱨᱮ ᱛᱤᱱᱟᱹᱜ ᱫᱷᱚᱨᱚᱢ ᱢᱮᱱᱟᱜᱼᱟ, ᱦᱤᱱᱫᱩ ᱫᱷᱚᱨᱚᱢ ᱢᱮᱱᱟᱜ ᱥᱮ ᱤᱥᱟᱹᱭ ᱫᱷᱚᱨᱚᱢ ᱢᱮᱱᱟᱜ, ᱥᱟᱱᱟᱢ ᱦᱚᱲ ᱜᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱪᱮᱛᱟᱱ ᱨᱮ ᱪᱚᱸᱫᱟ ᱢᱮᱱᱟᱜᱼᱟ᱾ ᱟᱵᱚ ᱡᱟᱦᱟᱸᱭ ᱫᱷᱩᱬᱟᱹ ᱵᱚᱱ ᱵᱮᱵᱚᱦᱟᱨᱮᱫ ᱫᱚ, ᱡᱚᱛᱚ ᱡᱟᱹᱛᱤ ᱦᱚᱲ ᱠᱚ ᱵᱮᱵᱚᱦᱟᱨ ᱮᱫᱟ, ᱢᱮᱱᱠᱷᱟᱱ ᱫᱷᱩᱬᱟᱹ ᱨᱮᱱᱟᱜ ᱡᱮᱨ ᱪᱮᱫ ᱨᱮᱱᱟᱜ ᱡᱮᱨ ᱠᱟᱱᱟ? ᱟᱵᱚ ᱴᱷᱟᱹᱠᱩᱨ ᱥᱟᱹᱨᱤ ᱥᱟᱨᱡᱚᱢ ᱫᱟᱨᱮ ᱨᱩᱯ ᱨᱮ ᱢᱮᱱᱟᱭᱟ, ᱱᱩᱭᱟᱜ ᱡᱮᱨ ᱢᱮᱱᱟᱜᱼᱟ᱾ ᱡᱚᱛᱚ ᱦᱚᱲ ᱫᱷᱩᱬᱟᱹ ᱠᱚ ᱟᱛᱟᱨ ᱮᱫᱟ, ᱢᱮᱱᱠᱷᱟᱱ ᱟᱵᱚ ᱴᱷᱟᱹᱠᱩᱨ ᱚᱠᱚᱭ ᱠᱚ ᱥᱮᱵᱟᱭᱮ ᱠᱟᱱᱟ? ᱥᱟᱨᱡᱚᱢ ᱫᱟᱨᱮ ᱚᱠᱚᱭ ᱠᱚ ᱵᱚᱸᱜᱟᱜ ᱠᱟᱱᱟ? ᱟᱵᱚ ᱮᱠᱢᱟᱛᱨᱚ ᱥᱟᱹᱨᱤ ᱫᱷᱚᱨᱚᱢ ᱨᱮᱱ ᱥᱟᱱᱛᱟᱲ ᱦᱚᱯᱚᱱ ᱜᱮ ᱥᱟᱨᱡᱚᱢ ᱫᱟᱨᱮ ᱵᱚᱱ ᱪᱩᱢᱟᱹᱲᱟᱜᱼᱟ, ᱵᱚᱸᱜᱟᱜ ᱟᱵᱚᱱ᱾ ᱚᱱᱟᱛᱮ ᱟᱵᱚᱣᱟᱜ ᱥᱟᱹᱨᱤ ᱫᱷᱚᱨᱚᱢ ᱜᱮ ᱢᱩᱞ ᱫᱷᱚᱨᱚᱢ ᱠᱟᱱᱟ᱾ ᱥᱟᱱᱟᱢ ᱠᱚ ᱱᱟᱭ ᱱᱟᱯᱟᱭ ᱛᱮ ᱱᱚᱣᱟ ᱵᱚᱱ ᱵᱟᱞᱟᱣ ᱟᱵᱚᱱ᱾ ᱤᱧ ᱫᱚ ᱥᱟᱹᱨᱤ ᱫᱷᱚᱨᱚᱢ ᱜᱩᱨᱩ ᱵᱟᱵᱟ ᱠᱟᱹᱱᱟᱹᱧ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱤᱫᱴᱟᱝ ᱥᱚᱝᱜᱚᱴᱷᱚᱱ ᱢᱮᱱᱟᱜᱼᱟ᱾ ᱱᱩᱠᱩ ᱫᱮᱥ ᱛᱟᱞᱟ ᱫᱤᱥᱚᱢ ᱛᱟᱞᱟ ᱤᱧ ᱫᱚ ᱜᱩᱨᱩ ᱠᱚ ᱢᱟᱱᱟᱣ ᱠᱟᱫᱤᱧᱟ᱾ ᱥᱟᱱᱟᱢ ᱦᱚᱲ ᱤᱧ ᱠᱟᱛᱷᱟᱧ ᱥᱮᱬᱟ ᱟᱠᱚ ᱠᱟᱱᱛᱮ ᱦᱚᱲ ᱠᱚ ᱜᱩᱨᱩ ᱢᱮᱱᱛᱮ ᱠᱚ ᱵᱟᱛᱟᱣ ᱠᱟᱫᱤᱧᱟ᱾ ᱤᱧ ᱫᱚ ᱥᱚᱢᱟᱭ ᱠᱤᱥᱠᱩ ᱠᱟᱹᱱᱟᱹᱧ᱾ ᱢᱟ ᱥᱟᱱᱟᱢ ᱠᱚᱜᱮ ᱟᱨᱦᱚᱸ ᱥᱟᱹᱨᱤ ᱫᱷᱚᱨᱚᱢ ᱡᱚᱦᱟᱨ, ᱡᱚᱦᱟᱨ ᱛᱟᱵᱚᱱ᱾ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢᱟᱜ ᱟᱹᱨᱤᱪᱟᱹᱞᱤ, ᱫᱷᱚᱨᱚᱢ ᱠᱟᱛᱷᱟ, ᱵᱤᱱᱛᱤ ᱵᱟᱠᱷᱮᱬ ᱟᱸᱡᱚᱢ ᱞᱟᱹᱜᱤᱫ ᱥᱮ ᱵᱟᱰᱟᱭ ᱫᱚᱦᱚ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵᱟ, ᱥᱚᱸᱜᱮ ᱵᱚᱱ ᱛᱟᱦᱮᱱ ᱢᱟ᱾ ᱡᱚᱦᱟᱨ᱾